ᱟᱛᱛᱚᱜᱷᱟᱛᱤ ᱥᱟᱶᱛᱟᱞ ᱵᱟᱝᱞᱟ ᱯᱟᱹᱨᱥᱤ ᱛᱮ ᱱᱚᱣᱟ ᱯᱩᱛᱷᱤ ᱫᱚ ᱚᱠᱚᱭᱟᱜ ᱚᱞ ᱠᱟᱱᱟ? ᱚᱯᱥᱮᱱ ᱮ ᱢᱚᱝᱜᱚᱞ ᱢᱩᱨᱢᱩ, ᱚᱯᱥᱮᱱ ᱵᱤ ᱡᱚᱢᱫᱟᱨ ᱠᱤᱥᱠᱩ, ᱚᱯᱥᱮᱱ ᱥᱤ ᱫᱚᱥᱚᱨᱚᱛᱷ ᱢᱟᱹᱡᱷᱤ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱫᱚᱥᱚᱨᱚᱛᱷ ᱢᱟᱹᱡᱷᱤ᱾ ᱫᱚᱥᱟᱨᱟᱜ, ᱥᱟᱸᱜᱷᱟᱨᱤᱭᱟᱹ ᱯᱟᱛᱷᱟᱢ ᱨᱮ ᱥᱟᱶ ᱥᱟᱯᱲᱟᱣᱤᱡ ᱫᱚ ᱚᱠᱚᱭ? ᱮ ᱵᱳᱭᱫᱚᱱᱟᱛᱷ ᱥᱚᱨᱮᱱ, ᱵᱤ ᱚᱵᱚᱱᱤᱠᱟᱱᱛᱚ ᱢᱩᱨᱢᱩ, ᱥᱤ ᱫᱚᱥᱚᱨᱚᱛᱷ ᱢᱟᱹᱡᱷᱤ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱚᱵᱚᱱᱤᱠᱟᱱᱛᱚ ᱢᱩᱨᱢᱩ᱾ ᱛᱮᱥᱟᱨ ᱠᱩᱠᱞᱤ, ᱢᱮᱜᱷᱫᱩᱛ ᱠᱟᱵᱽᱵᱚ ᱫᱚ ᱚᱠᱚᱭ ᱥᱟᱱᱛᱟᱲ ᱛᱮᱭ ᱛᱚᱨᱡᱚᱢᱟ ᱟᱠᱟᱫᱟ? ᱚᱯᱥᱮᱱ ᱮ ᱥᱳᱵᱷᱟᱱᱟᱛᱷ ᱵᱮᱥᱨᱟ, ᱵᱤ ᱢᱚᱝᱜᱚᱞ ᱢᱟᱹᱡᱷᱤ, ᱥᱤ ᱛᱟᱞᱟ ᱴᱩᱰᱩ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱥᱳᱵᱷᱱᱟᱛᱷ ᱵᱮᱥᱨᱟ᱾ 4 ᱱᱚᱢᱵᱚᱨ, ᱥᱩᱪᱤᱛᱨᱟ ᱦᱟᱸᱥᱫᱟ ᱚᱠᱟ ᱚᱱᱚᱬᱦᱮ ᱯᱚᱛᱚᱵ ᱠᱷᱟᱹᱛᱤᱨ 2015 ᱥᱟᱞ ᱨᱮ ᱡᱚᱵᱚ ᱯᱩᱨᱚᱥᱠᱟᱨ ᱦᱟᱢᱮᱴ ᱟᱠᱟᱫᱟᱭ? ᱮ ᱡᱟᱞᱟ ᱫᱟᱜ, ᱵᱤ ᱱᱟᱢᱟᱞ, ᱥᱤ ᱵᱮᱲᱟ ᱟᱦᱞᱟ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱵᱮᱲᱟ ᱟᱦᱞᱟ᱾ 5 ᱱᱚᱢᱵᱚᱨ, ᱥᱚᱢᱟᱭ ᱠᱤᱥᱠᱩᱣᱟᱜ ᱱᱚᱨᱮᱱ ᱜᱟᱢᱟᱢ ᱨᱮ ᱱᱚᱨᱮᱱ ᱫᱚ ᱚᱠᱟ ᱯᱟᱹᱨᱤᱥ ᱦᱚᱲᱮ ᱛᱟᱦᱮᱸ ᱠᱟᱱᱟ? ᱮ ᱦᱟᱸᱥᱫᱟ, ᱵᱤ ᱢᱩᱨᱢᱩ, ᱥᱤ ᱠᱤᱥᱠᱩ᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ ᱢᱩᱨᱢᱩ ᱠᱚᱣᱟᱜ᱾ 6 ᱱᱚᱢᱵᱚᱨ, ᱥᱤᱠᱷᱱᱟᱹᱛ ᱠᱟᱹᱦᱱᱤ ᱫᱚ ᱚᱠᱚᱭᱟᱜ ᱠᱟᱱᱟ? ᱮ ᱨᱟᱢᱫᱷᱚᱱ ᱦᱮᱢᱵᱨᱚᱢ, ᱵᱤ ᱩᱯᱮᱱ ᱠᱤᱥᱠᱩ, ᱥᱤ ᱨᱟᱵᱚᱱ ᱠᱤᱥᱠᱩ᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ ᱩᱯᱮᱱ ᱠᱤᱥᱠᱩ᱾ 7 ᱱᱚᱢᱵᱚᱨ, 2013 ᱥᱟᱞ ᱨᱮ ᱰᱚᱵᱷᱟ ᱵᱟᱦᱟ ᱚᱱᱚᱬᱦᱮ ᱯᱩᱛᱷᱤ ᱠᱷᱟᱹᱛᱤᱨ ᱚᱠᱚᱭ ᱥᱟᱦᱤᱛᱛᱚ ᱮᱠᱟᱰᱮᱢᱤ ᱠᱷᱚᱱ ᱵᱟᱞ ᱥᱟᱦᱤᱛᱛᱚ ᱯᱩᱨᱚᱥᱠᱟᱨ ᱧᱟᱢ ᱟᱠᱟᱫᱟ? ᱮ ᱡᱚᱵᱟ ᱢᱩᱨᱢᱩ, ᱵᱤ ᱥᱟᱹᱨᱤ ᱫᱷᱚᱨᱚᱢ ᱦᱟᱸᱥᱫᱟ, ᱥᱤ ᱧᱩᱦᱩᱢ ᱦᱮᱢᱵᱨᱚᱢ᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱦᱟᱸᱥᱫᱟ᱾ 8 ᱱᱚᱢᱵᱚᱨ, ᱢᱚᱭᱱᱟ ᱴᱩᱰᱩ ᱚᱠᱟ ᱚᱱᱚᱬᱦᱮ ᱠᱷᱟᱹᱛᱤᱨ 2017 ᱥᱟᱞ ᱨᱮ ᱡᱚᱵᱚ ᱯᱩᱨᱚᱥᱠᱟᱨ ᱮ ᱦᱟᱢᱮᱴ ᱟᱠᱟᱫᱟ? ᱚᱯᱥᱮᱱ ᱮ ᱡᱟᱞᱟ ᱫᱟᱜ, ᱵᱤ ᱥᱤᱸᱜᱟᱹᱲ ᱟᱦᱟᱲᱟ, ᱥᱤ ᱢᱟᱨᱥᱟᱞ ᱰᱟᱦᱟᱨ᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ ᱢᱟᱨᱥᱟᱞ ᱰᱟᱦᱟᱨ᱾ 9 ᱱᱚᱢᱵᱚᱨ, ᱪᱷᱳ ᱨᱟᱱᱤ ᱵᱟᱭᱟᱨ ᱫᱚ ᱚᱠᱚᱭ ᱠᱚ ᱢᱮᱛᱟᱭᱟ? ᱚᱯᱥᱮᱱ ᱮ ᱦᱚᱨᱚ ᱯᱨᱚᱥᱟᱫᱽ ᱢᱩᱨᱢᱩ, ᱚᱢᱤᱭᱚ ᱠᱤᱥᱠᱩ, ᱦᱚᱨᱮ ᱠᱨᱤᱥᱱᱚ ᱢᱩᱨᱢᱩ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱦᱚᱨᱮ ᱠᱨᱤᱥᱱᱚ ᱢᱩᱨᱢᱩ᱾ 10 ᱱᱚᱢᱵᱚᱨ, ᱥᱟᱶᱛᱟ ᱚᱠᱟᱢ ᱤᱫᱤᱭᱮᱭᱟ, ᱱᱚᱣᱟ ᱫᱚ ᱚᱠᱚᱭᱟᱜ ᱚᱞ ᱠᱟᱱᱟ? ᱮ ᱠᱚᱞᱮᱱᱫᱨᱚᱱᱟᱛᱷ ᱢᱟᱨᱰᱤ, ᱵᱤ ᱵᱟᱥᱩᱫᱮᱵ ᱢᱩᱨᱢᱩ, ᱥᱤ ᱨᱟᱢᱠᱤᱥᱟᱱ ᱢᱩᱨᱢᱩ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱠᱚᱞᱮᱱᱫᱨᱚᱱᱟᱛᱷ ᱢᱟᱨᱰᱤ᱾